ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱠᱷᱩᱵ ᱢᱟᱨᱟᱝ ᱠᱟᱹᱢᱤᱧ ᱠᱚᱨᱟᱣ ᱞᱟᱹᱜᱤᱫᱼᱟ, ᱢᱟᱱᱮ ᱤᱧᱟᱹᱜ ᱢᱚᱱᱮ ᱛᱮ ᱦᱟᱸᱜ ᱟᱹᱰᱤ ᱢᱟᱨᱟᱝ ᱠᱟᱹᱢᱤ ᱠᱟᱱᱟ᱾ ᱦᱚᱲ ᱵᱟᱠᱷᱨᱟ ᱫᱚ ᱦᱟᱸᱜ ᱦᱩᱰᱤᱧ ᱜᱮᱭᱟ ᱯᱟᱞᱮ, ᱚᱱᱟ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱤᱧᱟᱹᱜ ᱢᱚᱱᱮ ᱛᱮᱫᱚ ᱠᱷᱩᱵ ᱢᱟᱨᱟᱝ ᱠᱟᱹᱢᱤ ᱠᱟᱱᱟ᱾ ᱢᱮᱱᱫᱚ ᱯᱩᱭᱞᱩ ᱫᱷᱟᱣ ᱵᱟᱠᱷᱨᱟ, ᱯᱩᱭᱞᱩ ᱫᱷᱟᱣ ᱵᱟᱠᱷᱨᱟ ᱠᱚᱴᱚᱠ ᱵᱟᱡᱟᱨ ᱨᱮ ᱢᱤᱫᱴᱟᱝ ᱯᱷᱤᱞᱢ ᱤᱧ ᱧᱮᱞ ᱞᱟᱹᱜᱤᱫ᱾ ᱢᱟᱱᱮ ᱢᱳᱵᱟᱭᱤᱞ ᱨᱮᱢᱟ ᱧᱮᱞ ᱵᱟᱲᱟ ᱦᱩᱭᱩᱜ ᱠᱟᱱ ᱜᱮᱭᱟ, ᱯᱷᱤᱞᱢ ᱦᱚᱞ ᱨᱮ, ᱯᱷᱤᱞᱢ ᱦᱚᱞ ᱨᱮ ᱪᱟᱞᱟᱣ ᱠᱟᱛᱮ ᱤᱧ ᱧᱮᱞ ᱞᱟᱹᱜᱤᱫᱼᱟ ᱯᱷᱟᱥᱴ ᱴᱟᱭᱤᱢ ᱵᱟᱠᱷᱨᱟ᱾ ᱡᱤᱵᱚᱱ ᱨᱮ ᱠᱚᱴᱚᱠ ᱨᱮ ᱵᱟᱹᱧ ᱧᱮᱞ ᱠᱟᱣᱱᱟ᱾ ᱚᱱᱠᱟ ᱫᱚᱧ ᱧᱮᱞ ᱠᱟᱜᱼᱟ, ᱵᱷᱩᱵᱚᱱᱮᱥᱚᱨ ᱨᱤᱧ ᱧᱮᱞ ᱠᱟᱜᱼᱟ ᱟᱹᱰᱤ ᱫᱷᱟᱣ, ᱟᱨ ᱵᱚᱦᱨᱚᱢᱯᱩᱨ ᱨᱤᱧ ᱧᱮᱞ ᱠᱟᱜᱼᱟ, ᱵᱟᱞᱮᱥᱚᱨ ᱨᱤᱧ ᱧᱮᱞ ᱠᱟᱜᱼᱟ, ᱵᱟᱨᱤᱯᱚᱫᱟ ᱨᱤᱧ ᱧᱮᱞ ᱠᱟᱜᱼᱟ, ᱢᱮᱱᱠᱷᱟᱱ ᱠᱚᱴᱚᱠ ᱨᱮᱫᱚ ᱡᱤᱵᱚᱱ ᱨᱮ ᱵᱟᱹᱧ ᱧᱮᱞᱟᱱ ᱛᱟᱦᱮᱸᱫ᱾ ᱚᱱᱟ ᱠᱷᱟᱹᱛᱤᱨ ᱛᱮᱦᱮᱧ ᱠᱟᱹᱴᱤᱡ ᱯᱷᱟᱸᱠᱟᱧ ᱧᱟᱢ ᱠᱟᱜᱼᱟ, ᱚᱱᱟ ᱠᱷᱟᱹᱛᱤᱨ ᱱᱚᱣᱟ ᱯᱷᱟᱸᱠᱟ ᱴᱟᱭᱤᱢ ᱨᱮ ᱠᱟᱹᱴᱤᱡ ᱛᱟᱞᱟᱝ ᱯᱷᱤᱞᱢ ᱦᱚᱞ ᱥᱮᱫ ᱫᱟᱬᱟ ᱵᱟᱲᱟᱧ ᱥᱮᱱᱚᱜ ᱞᱟᱹᱜᱤᱫᱼᱟ᱾ ᱠᱷᱟᱹᱞᱤ ᱫᱟᱬᱟ ᱥᱩᱢᱩᱝ ᱫᱚ ᱵᱟᱝᱟ, ᱯᱷᱤᱞᱢ ᱦᱚᱸᱧ ᱧᱮᱞᱟ᱾ ᱢᱤᱫᱴᱟᱝ ᱠᱚᱢᱮᱰᱤ ᱯᱷᱤᱞᱢ ᱯᱚᱠᱟᱣ ᱠᱟᱜᱼᱟᱭ, ᱦᱤᱱᱫᱤ ᱯᱷᱤᱞᱢ ᱠᱟᱱᱟ, ᱨᱟᱡᱽᱠᱩᱢᱟᱨ ᱦᱤᱨᱳ᱾ ᱟᱨ ᱚᱱᱟ ᱯᱷᱤᱞᱢ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱩᱞ ᱪᱩᱠ ᱢᱟᱯ᱾ ᱚᱱᱮ ᱚᱱᱟ ᱯᱷᱤᱞᱢ ᱜᱤᱧ ᱧᱮᱞ ᱞᱟᱹᱜᱤᱫ᱾ ᱧᱮᱞ ᱦᱩᱭ ᱯᱚᱨᱮᱧ ᱵᱟᱲᱟᱭ ᱦᱚᱪᱚ ᱯᱮᱭᱟ ᱛᱤᱱ ᱪᱚᱨᱚᱠ ᱯᱷᱤᱞᱢ ᱠᱟᱱᱟ᱾ ᱱᱤᱛᱚᱜ ᱫᱚ ᱦᱟᱸᱜ ᱛᱟᱲᱟᱢ ᱛᱟᱲᱟᱢ ᱛᱮᱜᱤᱧ ᱥᱮᱱᱚᱜᱼᱟ, 2 ᱠᱤᱞᱳᱢᱤᱴᱟᱨ ᱜᱟᱱ ᱱᱚᱸᱰᱮ ᱠᱷᱚᱡ ᱦᱩᱭᱩᱜᱼᱟ᱾ ᱵᱟᱡᱟᱨ ᱠᱚ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ, ᱟᱨ ᱢᱩᱪᱟᱹᱫ ᱫᱷᱟᱹᱵᱤᱡ ᱯᱷᱤᱞᱢ ᱧᱮᱞ ᱯᱮ, ᱯᱷᱤᱞᱢ ᱫᱚ ᱵᱟᱝᱟ, ᱱᱚᱣᱟ ᱵᱷᱤᱰᱤᱭᱳ ᱧᱮᱞ ᱯᱮ᱾ ᱟᱨ ᱤᱧ ᱫᱚ ᱦᱟᱸᱜ ᱯᱷᱤᱞᱢ ᱤᱧ ᱧᱮᱞᱟ, ᱤᱱᱟᱹᱠᱷᱟᱱ ᱵᱚᱱ ᱴᱷᱤᱠᱟᱹ ᱫᱟᱲᱮᱭᱟᱜᱼᱟ ᱥᱟᱱᱟᱢ ᱞᱮᱠᱟᱱᱟᱜ ᱠᱟᱛᱷᱟ᱾ ᱢᱟ ᱮᱱᱠᱷᱟᱱ᱾ ᱟᱨ ᱱᱤᱛᱚᱜ ᱫᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱟᱡᱟᱨ ᱵᱟᱡᱟᱨ ᱛᱤᱧ ᱛᱟᱲᱟᱢ ᱠᱟᱜᱼᱟ᱾ ᱟᱨ ᱱᱤᱛ ᱫᱚ ᱦᱟᱸᱜ ᱫᱚᱠᱟᱱ ᱠᱚ ᱠᱤᱪᱷᱩ ᱜᱟᱱ ᱠᱚ ᱵᱚᱱᱫ ᱤᱫᱤ ᱠᱟᱜᱼᱟ᱾ ᱥᱤᱛᱩᱝ ᱵᱮᱲᱟ ᱠᱟᱱᱟ ᱥᱮ, 1ᱴᱟ ᱯᱟᱨᱚᱢ ᱮᱱᱟ, ᱢᱟᱱᱮ 2ᱴᱟ ᱵᱟᱡᱟᱜ ᱠᱟᱱᱟ ᱦᱟᱸᱜ᱾ ᱚᱱᱟ ᱠᱷᱟᱹᱛᱤᱨ ᱫᱚᱠᱟᱱ ᱵᱟᱡᱟᱨ ᱠᱚ ᱱᱟᱥᱮᱱᱟᱜ ᱵᱚᱱᱫ ᱵᱟᱲᱟ ᱟᱠᱟᱱᱟ᱾ ᱟᱨ ᱱᱚᱜᱼᱚᱭ ᱱᱚᱣᱟ ᱥᱤᱫᱷᱟᱹ ᱦᱚᱨ ᱛᱮ ᱦᱟᱸᱜ ᱤᱧ ᱯᱟᱨᱚᱢᱚᱜᱼᱟ᱾ ᱚᱱᱟ ᱞᱮᱯᱷᱴ ᱥᱟᱭᱤᱰ ᱨᱮᱫᱚ, ᱱᱚᱛᱮ ᱨᱮᱫᱚ ᱦᱟᱸᱜ ᱨᱮᱵᱷᱮᱱᱥᱟ ᱤᱭᱩᱱᱤᱵᱷᱟᱨᱥᱤᱴᱤ ᱛᱟᱦᱮᱸᱭᱮᱱᱟ᱾ ᱤᱧ ᱫᱚ ᱦᱟᱸᱜ ᱥᱤᱫᱷᱟᱹᱧ ᱯᱟᱨᱚᱢᱚᱜᱼᱟ᱾ ᱟᱨ ᱜᱟᱛᱮ ᱠᱚ, ᱱᱤᱛᱚᱜ ᱫᱚ ᱦᱟᱸᱜ ᱠᱞᱚᱠ ᱴᱟᱣᱟᱨ ᱤᱧ ᱥᱮᱴᱮᱨ ᱟᱠᱟᱱᱟ᱾ ᱟᱨ ᱥᱟᱢᱱᱟ ᱨᱮ ᱠᱞᱚᱠ ᱴᱟᱣᱟᱨ ᱢᱮᱱᱟᱜ ᱠᱟᱜᱼᱟ᱾ ᱟᱨ ᱱᱚᱣᱟ ᱫᱚ ᱢᱤᱫᱴᱟᱝ ᱠᱮᱱᱟᱞ ᱠᱟᱱᱟ, ᱞᱮᱯᱷᱴ ᱥᱟᱭᱤᱰ ᱨᱮ ᱠᱮᱱᱟᱞ ᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱪᱮᱫ ᱠᱮᱱᱟᱞ ᱠᱟᱱᱟ ᱤᱧ ᱵᱟᱹᱧ ᱵᱟᱲᱟᱭ ᱠᱟᱜᱼᱟ᱾ ᱟᱨ ᱨᱟᱭᱤᱴ ᱥᱟᱭᱤᱰ ᱨᱮᱫᱚ SCB medical college ᱢᱮᱱᱟᱜ ᱠᱟᱜᱼᱟ᱾ ᱱᱚᱜᱼᱚ ᱱᱚᱣᱟ ᱵᱮᱠ ᱥᱟᱭᱤᱰ ᱨᱮᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱫᱚ ᱚᱡᱽᱨᱟ ᱠᱮᱱᱟᱞ ᱠᱟᱱᱟ ᱪᱮᱫ ᱪᱚᱝ, ᱠᱷᱩᱵ ᱢᱟᱱᱮ ᱱᱚᱣᱟ ᱫᱟᱜ ᱫᱚ ᱡᱟᱦᱟᱸ ᱛᱤᱱᱟᱹᱜ ᱜᱮ ᱱᱚᱣᱟ ᱵᱟᱡᱟᱨ ᱠᱷᱚᱡ ᱢᱟᱱᱮ ᱡᱚᱸᱫᱽᱨᱟ ᱫᱟᱜ ᱩᱰᱩᱠᱚᱜ ᱠᱟᱱᱟ, ᱚᱡᱽᱨᱟ ᱫᱟᱜ, ᱚᱱᱮ ᱚᱱᱟ ᱫᱟᱜ ᱜᱮ ᱱᱚᱣᱟ ᱠᱮᱱᱟᱞ ᱛᱮᱫᱚ ᱪᱟᱞᱟᱜ ᱠᱟᱱᱟ, ᱡᱟᱦᱟᱸᱧ ᱴᱷᱤᱠᱟᱹᱭᱮᱫᱼᱟ᱾ ᱥᱟᱢᱱᱟ ᱨᱮ ᱠᱞᱚᱠ ᱴᱟᱣᱟᱨ ᱵᱚᱱ ᱧᱮᱞ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱠᱞᱚᱠ ᱴᱟᱣᱟᱨ᱾ ᱟᱨ ᱱᱚᱣᱟ ᱫᱚ ᱦᱟᱸᱜ ᱜᱩᱞᱟᱹᱭ ᱠᱟᱱᱟ᱾ ᱚᱱᱟ ᱠᱞᱚᱠ ᱴᱟᱣᱟᱨ ᱫᱚ ᱦᱟᱸᱜ ᱤᱧ ᱵᱷᱟᱹᱵᱤᱭᱮᱫᱼᱟ ᱯᱟᱞᱮ ᱱᱚᱰᱮ ᱜᱷᱚᱱᱴᱟ ᱠᱚ ᱧᱮᱞᱛᱮ ᱦᱟᱱᱛᱮ ᱱᱟᱛᱮ ᱠᱚ ᱪᱟᱞᱟᱜᱼᱟ, ᱚᱠᱚᱭ ᱚᱠᱟ ᱥᱮᱱᱮ ᱪᱟᱞᱟᱣ ᱫᱟᱲᱮᱭᱟᱜᱼᱟᱭ᱾ ᱛᱚ ᱱᱤᱛᱚᱜ ᱵᱟᱡᱟᱣ ᱠᱟᱱᱟ 2ᱴᱟ 25, ᱟᱨ ᱥᱳ ᱴᱟᱭᱤᱢ ᱢᱮᱱᱟᱜ ᱠᱟᱜᱼᱟ 3ᱴᱟ ᱠᱷᱚᱱ᱾ ᱟᱨ ᱱᱚᱰᱮ ᱥᱩᱨ ᱜᱮᱭᱟ ᱦᱟᱸᱜ, ᱡᱟᱹᱥᱛᱤ ᱥᱟᱺᱜᱤᱧ ᱫᱚ ᱵᱟᱝᱟ, 500 ᱢᱤᱴᱟᱨ ᱜᱟᱱ ᱦᱩᱭᱩᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱥᱤᱫᱷᱟᱹ ᱦᱚᱨ ᱪᱟᱞᱟᱣᱮᱱᱟ, ᱚᱱᱮ ᱚᱱᱟ ᱦᱚᱨ ᱛᱮᱜᱤᱧ ᱪᱟᱞᱟᱜᱼᱟ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱵᱨᱤᱱᱫᱟᱵᱚᱱ ᱴᱚᱠᱤᱡᱽ ᱤᱧ ᱥᱮᱴᱮᱨ ᱟᱠᱟᱱᱟ᱾ ᱱᱚᱜᱼᱚᱭ ᱱᱚᱰᱮ ᱯᱳᱥᱴᱚᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱦᱟᱸᱜ ᱵᱷᱩᱞ ᱪᱩᱠ ᱢᱟᱯ᱾ ᱟᱨ ᱱᱚᱜᱼᱚᱭ ᱱᱚᱣᱟ ᱯᱷᱤᱞᱢ ᱜᱮ ᱦᱟᱸᱜ ᱤᱧ ᱧᱮᱞᱟ᱾ ᱱᱚᱣᱟ ᱫᱚ ᱦᱟᱸᱜ ᱢᱮ ᱢᱟᱥᱚ 23 ᱛᱟᱹᱨᱤᱠᱷ ᱨᱤᱞᱤᱡᱽ ᱟᱠᱟᱱᱟ᱾ ᱨᱟᱡᱽᱠᱩᱢᱟᱨ ᱦᱤᱨᱳ, ᱠᱚᱢᱮᱰᱤ ᱯᱷᱤᱞᱢ ᱠᱟᱱᱟ᱾ ᱛᱚ ᱴᱷᱤᱠ ᱜᱮᱭᱟ, ᱵᱷᱤᱛᱤᱨ ᱥᱮᱱ ᱤᱧ ᱵᱚᱞᱚ ᱞᱮᱱ ᱜᱮ, ᱛᱟᱨᱯᱚᱨᱮ ᱵᱚᱱ ᱵᱟᱲᱟᱭ ᱫᱟᱲᱮᱭᱟᱜᱼᱟ ᱦᱟᱸᱜ᱾ ᱟᱨ ᱯᱷᱟᱭᱱᱟᱞᱤ ᱜᱟᱛᱮ ᱠᱚ, ᱥᱮᱴᱮᱨ ᱦᱩᱭ ᱟᱠᱟᱱᱟ ᱵᱨᱤᱱᱫᱟᱵᱚᱱ ᱴᱚᱠᱤᱡᱽ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱨᱤᱱᱫᱟᱵᱚᱱ ᱴᱚᱠᱤᱡᱽ ᱚᱞ ᱟᱠᱟᱱᱟ᱾ ᱟᱨ ᱢᱤᱫᱴᱟᱝ ᱤᱝᱞᱤᱥ ᱯᱳᱥᱴᱟᱨ ᱢᱟᱨᱟᱣ ᱟᱠᱟᱱᱟ᱾ ᱤᱝᱞᱤᱥ ᱢᱮᱱ ᱫᱚ ᱦᱟᱸᱜ ᱱᱚᱣᱟ ᱫᱚ ᱡᱟᱠᱤ ᱪᱮᱱᱟᱜ ᱯᱷᱤᱞᱢ ᱠᱟᱱᱟ, ᱪᱟᱭᱱᱤᱡᱽ ᱯᱷᱤᱞᱢ ᱠᱟᱱᱟ᱾ ᱟᱨ ᱱᱤᱛ ᱫᱚ ᱦᱟᱸᱜ ᱱᱚᱜᱼᱚᱭ ᱱᱚᱣᱟ ᱡᱟᱦᱟᱸ ᱦᱤᱱᱫᱤ ᱯᱷᱤᱞᱢ ᱤᱧ ᱞᱟᱹᱭ ᱠᱮᱜᱼᱟ, ᱵᱷᱩᱞ ᱪᱩᱠ ᱢᱟᱯ, ᱚᱱᱮ ᱚᱱᱟ ᱦᱟᱸᱜ ᱧᱮᱞ ᱦᱩᱭᱩᱜᱼᱟ᱾ ᱟᱨ ᱥᱳ ᱴᱟᱭᱤᱢ ᱫᱚ ᱦᱟᱸᱜ ᱮᱛᱚᱦᱚᱵᱚᱜ ᱞᱟᱹᱜᱤᱫ ᱟᱨ 5 ᱢᱤᱱᱤᱴ ᱵᱟᱹᱠᱤ ᱦᱮᱱᱟᱜᱼᱟ᱾ ᱯᱟᱞᱮ ᱦᱟᱸᱜ ᱠᱚ ᱵᱚᱞᱚ ᱪᱟᱵᱟ ᱜᱚᱫ ᱟᱠᱟᱱᱟ, ᱵᱟᱹᱧ ᱧᱮᱞ ᱧᱟᱢᱮᱫ ᱠᱚᱣᱟ ᱥᱟᱢᱱᱟ ᱨᱮ ᱚᱠᱚᱭ ᱦᱚᱸ᱾ ᱛᱚ ᱴᱷᱤᱠ ᱜᱮᱭᱟ, ᱤᱧ ᱦᱚᱸᱧ ᱵᱚᱞᱚ ᱞᱮᱱ ᱜᱮ᱾ ᱯᱷᱟᱥᱴ ᱴᱟᱭᱤᱢ ᱵᱟᱠᱷᱨᱟ ᱵᱚᱞᱚ ᱦᱩᱭᱩᱜ ᱠᱟᱱᱟ ᱦᱟᱸᱜ ᱠᱚᱴᱚᱠ ᱨᱮ, ᱚᱠᱟ ᱞᱮᱠᱟ ᱮᱠᱥᱯᱤᱨᱤᱭᱮᱱᱥ ᱛᱟᱦᱮᱱ ᱠᱟᱱᱟᱧ ᱵᱟᱲᱟᱭ ᱦᱚᱪᱚ ᱯᱮ ᱛᱟᱵᱚᱱᱟ᱾ ᱛᱚ ᱜᱟᱛᱮ ᱠᱚ, ᱯᱷᱟᱭᱱᱟᱞᱤ ᱱᱤᱛᱚᱜ ᱤᱧ ᱨᱩᱢ ᱨᱮ ᱦᱟᱸᱜ ᱤᱧ ᱥᱮᱴᱮᱨ ᱟᱠᱟᱱᱟ᱾ ᱟᱨ ᱯᱷᱨᱮᱥ ᱵᱟᱲᱟ ᱠᱟᱛᱮ ᱱᱚᱜᱼᱚᱭ ᱤᱧ ᱫᱩᱲᱩᱵ ᱵᱟᱲᱟ ᱟᱠᱟᱱᱟ᱾ ᱛᱮᱦᱮᱧᱟᱜ ᱮᱠᱥᱯᱤᱨᱤᱭᱮᱱᱥ ᱪᱮᱫ ᱤᱧ ᱞᱟᱹᱭ ᱟᱯᱮᱭᱟ, ᱠᱚᱴᱚᱠ ᱨᱮ ᱯᱷᱤᱞᱢ ᱦᱚᱞ ᱨᱮᱱᱟᱜ, ᱢᱟᱱᱮ ᱯᱷᱤᱞᱢ ᱧᱮᱞ ᱨᱮᱱᱟᱜ ᱮᱠᱥᱯᱤᱨᱤᱭᱮᱱᱥ ᱟᱹᱰᱤ ᱦᱟᱦᱟᱲᱟ᱾ ᱡᱤᱵᱚᱱ ᱨᱮᱧ ᱞᱟᱹᱭᱮᱜᱼᱟ, 100% ᱜᱮᱨᱮᱱᱴᱤᱧ ᱞᱟᱹᱭᱮᱜᱼᱟ, ᱚᱠᱚᱭᱟᱜ ᱞᱟᱭᱤᱯᱷ ᱨᱮᱦᱚᱸ ᱚᱱᱠᱟ ᱫᱚ ᱵᱟᱝ ᱦᱩᱭ ᱟᱠᱟᱱᱟ ᱤᱧ ᱥᱟᱞᱟᱜ ᱡᱟᱦᱟᱸ ᱜᱷᱚᱴᱟᱣᱮᱱᱟ ᱛᱮᱦᱮᱧ᱾ ᱟᱯᱮ ᱯᱮ ᱞᱟᱹᱭᱮᱜᱼᱟ ᱪᱮᱫ ᱜᱷᱚᱴᱟᱣᱮᱱᱟ ᱚᱱᱠᱟ ᱫᱚ? ᱟᱹᱰᱤ ᱦᱟᱦᱟᱲᱟ ᱡᱤᱱᱤᱥ ᱜᱷᱚᱴᱟᱣ ᱟᱠᱟᱱᱟ᱾ ᱢᱟᱱᱮ ᱠᱚᱴᱚᱠ ᱵᱨᱩᱱᱫᱟᱵᱚᱱ ᱴᱚᱠᱤᱡᱽ, ᱧᱩᱛᱩᱢᱟᱱ ᱴᱚᱠᱤᱡᱽ ᱠᱟᱱᱟ, ᱟᱹᱰᱤ ᱥᱮᱫᱟᱭ ᱠᱷᱚᱡ ᱢᱮᱱᱟᱜᱼᱟ᱾ ᱚᱸᱰᱮ ᱯᱷᱤᱞᱢ ᱦᱚᱞᱤᱧ ᱪᱟᱞᱟᱣᱮᱱᱟ, ᱵᱷᱩᱞ ᱪᱩᱠ ᱢᱟᱯ, ᱚᱱᱟ ᱯᱷᱤᱞᱢ ᱤᱧ ᱧᱮᱞ ᱠᱮᱜᱼᱟ᱾ ᱭᱟ, ᱮᱠᱞᱟ ᱛᱮ, ᱮᱠᱞᱟ ᱛᱮ᱾ ᱪᱮᱫ ᱯᱮ ᱞᱟᱹᱭᱮᱜᱼᱟ? ᱦᱟᱦᱟᱲᱟ ᱵᱟᱝ ᱵᱩᱡᱷᱟᱹᱜᱼᱟ? ᱪᱤᱱᱛᱟᱹ ᱵᱟᱝ ᱵᱩᱡᱷᱟᱹᱜᱼᱟ? ᱮᱠᱞᱟ ᱛᱤᱧ ᱧᱮᱞ, ᱢᱟᱱᱮ ᱱᱚᱝᱠᱟ ᱢᱤᱫ ᱰᱚᱸᱰᱮᱠ ᱵᱟᱠᱷᱨᱟ ᱱᱚᱝᱠᱟᱧ ᱵᱷᱟᱹᱵᱤ ᱞᱮᱜᱼᱟ, ᱤᱧ ᱫᱚ ᱯᱟᱞᱮ ᱯᱨᱚᱫᱷᱟᱱ ᱢᱚᱱᱛᱨᱤ ᱦᱚᱯᱚᱱ ᱠᱟᱹᱱᱟᱹᱧ, ᱵᱟᱠᱷᱟᱡ ᱫᱚ ᱱᱚᱣᱟ ᱠᱚᱴᱚᱠ ᱨᱤᱱᱤᱡ ᱡᱟᱦᱟᱸᱭ ᱢᱮᱱᱟᱭᱟ, ᱢᱟᱱᱮ MP ᱛᱟᱹᱱᱤᱡ ᱩᱱᱤ ᱦᱚᱯᱚᱱ, ᱵᱟᱠᱷᱟᱡ ᱫᱚ ᱢᱟᱱᱮ ᱡᱟᱦᱟᱸ ᱥᱚᱨᱠᱟᱨ ᱢᱟᱱᱮ ᱩᱲᱤᱥᱥᱟ ᱨᱮ ᱢᱳᱦᱚᱱ ᱪᱚᱨᱚᱱ ᱢᱟᱹᱡᱷᱤ, ᱤᱧ ᱜᱮ ᱯᱟᱞᱮ ᱢᱳᱦᱚᱱ ᱪᱚᱨᱚᱱ ᱢᱟᱹᱡᱷᱤ, ᱚᱱᱠᱟᱧ ᱵᱩᱡᱷᱟᱹᱣᱟ᱾ ᱠᱷᱩᱵ ᱢᱟᱨᱟᱝ, ᱵᱟᱠᱷᱟᱡ ᱫᱚ ᱠᱷᱩᱵ ᱢᱟᱨᱟᱝ ᱠᱤᱥᱟᱹᱬ ᱦᱚᱲ, ᱟᱢᱵᱟᱱᱤ ᱦᱚᱯᱚᱱ, ᱚᱱᱠᱟ ᱦᱚᱧ ᱵᱩᱡᱷᱟᱹᱣ ᱜᱚᱫ ᱮᱱᱟ᱾ ᱤᱧ ᱜᱮ ᱢᱩᱠᱮᱥ ᱟᱢᱵᱟᱱᱤ ᱞᱮᱠᱟᱧ ᱵᱩᱡᱷᱟᱹᱣ ᱜᱚᱫ ᱮᱱᱟ᱾ ᱮᱠᱞᱟ ᱛᱮ ᱯᱷᱤᱞᱢᱤᱧ ᱧᱮᱞ ᱠᱮᱜᱼᱟ, ᱟᱹᱰᱤ ᱪᱤᱱᱛᱟᱹ ᱨᱮᱱᱟᱜ ᱠᱟᱛᱷᱟ᱾ ᱡᱤᱵᱚᱱ ᱨᱮ ᱵᱟᱹᱧ ᱧᱮᱞ ᱠᱟᱜᱼᱟ ᱮᱠᱞᱟ᱾ ᱢᱟᱱᱮ, ᱟᱹᱰᱤ ᱦᱟᱦᱟᱲᱟ, ᱪᱮᱫ ᱤᱧ ᱞᱟᱹᱭᱟ, ᱟᱹᱰᱤ ᱫᱩᱠ ᱫᱚ ᱱᱚᱣᱟ ᱠᱷᱟᱹᱛᱤᱨ ᱤᱧ ᱵᱩᱡᱷᱟᱹᱣ ᱠᱮᱜᱼᱟ, ᱢᱟᱱᱮ, ᱛᱷᱟᱭᱚ ᱵᱟᱠᱷᱨᱟ ᱦᱚᱲ ᱜᱮ ᱵᱟᱹᱱᱩᱜ ᱠᱚᱣᱟ᱾ ᱮᱠᱞᱟ ᱧᱮᱞ ᱢᱟ ᱵᱮᱥ ᱜᱮᱭᱟ, ᱢᱮᱱᱠᱷᱟᱱ ᱛᱷᱟᱭᱚ ᱵᱟᱠᱷᱨᱟ ᱦᱚᱲ ᱦᱚᱸᱛᱚ ᱛᱟᱦᱮᱸ ᱫᱚᱨᱠᱟᱨ᱾ ᱨᱟᱹᱥᱠᱟᱹ ᱴᱟᱭᱤᱢ ᱨᱮ, ᱨᱟᱹᱥᱠᱟᱹ ᱴᱟᱭᱤᱢ ᱨᱮᱢ ᱠᱚᱭᱚᱜ ᱵᱟᱲᱟ ᱠᱚᱣᱟ, ᱪᱤᱞᱤ ᱦᱚᱸ ᱵᱟᱹᱱᱩᱜ ᱠᱚᱣᱟ, ᱮᱠᱞᱟ ᱜᱮᱢ ᱫᱩᱲᱩᱵ ᱟᱠᱟᱱᱟ᱾ ᱱᱚᱝᱠᱟ ᱦᱚᱧ ᱵᱩᱡᱷᱟᱹᱣᱮᱫᱼᱟ, ᱯᱟᱞᱮ ᱮᱴᱟᱜ ᱫᱩᱱᱤᱭᱟᱹ ᱛᱤᱧ ᱦᱮᱡ ᱮᱱᱟ᱾ ᱵᱷᱩᱛ, ᱯᱟᱞᱮ ᱵᱷᱩᱛ ᱠᱚ ᱪᱤᱠᱟᱹ ᱠᱤᱫᱤᱧᱟ, ᱢᱳᱦᱱᱤ ᱠᱤᱫᱤᱧᱟ ᱠᱚ, ᱚᱱᱟ ᱠᱷᱟᱹᱛᱤᱨ ᱤᱧ ᱱᱟᱰᱮᱧ ᱵᱚᱞᱚ ᱦᱮᱡ ᱟᱠᱟᱱᱟ, ᱥᱤᱧ ᱯᱚᱴᱚᱢ ᱠᱟᱹᱫᱤᱧᱟ ᱠᱚ᱾ ᱜᱚᱴᱟ ᱥᱤᱴ ᱯᱷᱟᱸᱠᱟ, ᱪᱤᱞᱤ ᱦᱚᱸ ᱵᱟᱹᱱᱩᱜ ᱠᱚᱣᱟ, ᱪᱮᱛᱟᱱ ᱞᱟᱛᱟᱨ, ᱤᱧ ᱫᱚ ᱵᱟᱞᱠᱚᱱᱤ ᱨᱤᱧ ᱫᱩᱲᱩᱵ ᱞᱮᱱᱟ᱾ ᱢᱟᱱᱮ, ᱚᱱᱮ ᱚᱱᱠᱟ ᱥᱤᱪᱩᱭᱮᱥᱚᱱ ᱦᱩᱭᱩᱜᱼᱟ᱾ ᱮᱠᱞᱟ ᱛᱮ ᱯᱷᱤᱞᱢ ᱤᱧ ᱧᱮᱞ ᱠᱟᱜᱼᱟ, ᱵᱷᱩᱞ ᱪᱩᱠ ᱢᱟᱯ᱾ ᱟᱫᱚ ᱠᱟᱛᱷᱟ ᱫᱚ ᱱᱚᱣᱟ ᱠᱟᱱᱟ, ᱮᱠᱞᱟ ᱛᱮ ᱵᱩᱠᱤᱝ ᱦᱚᱸ ᱵᱟᱹᱧ ᱵᱩᱠᱤᱝ ᱠᱟᱜᱼᱟ, ᱢᱟᱱᱮ ᱡᱮ ᱯᱩᱨᱟᱹ ᱥᱤᱱᱮᱢᱟ ᱦᱚᱞ ᱯᱩᱨᱟᱹᱧ ᱵᱩᱠ ᱩᱛᱟᱹᱨᱟ, ᱠᱤᱥᱟᱹᱬ ᱦᱚᱲ ᱞᱮᱠᱟ ᱤᱧ ᱮᱠᱞᱟ ᱜᱤᱧ ᱧᱮᱞᱟ, ᱚᱠᱚᱭ ᱦᱚᱸ ᱟᱞᱚ ᱠᱚ ᱵᱚᱞᱚᱱ ᱢᱟ, ᱚᱱᱠᱟ ᱠᱟᱛᱷᱟ ᱫᱚ ᱵᱟᱝᱟ᱾ ᱤᱧ ᱫᱚ ᱧᱮᱧᱮᱞ ᱦᱚᱲ ᱞᱮᱠᱟ ᱛᱮᱜᱤᱧ ᱵᱚᱞᱚ ᱟᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱣᱟ ᱯᱷᱤᱞᱢ ᱫᱚ 23 ᱛᱟᱹᱨᱤᱠᱷ ᱨᱮ ᱨᱤᱞᱤᱡᱽ ᱟᱠᱟᱱᱟ᱾ ᱡᱟ 23 ᱛᱟᱹᱨᱤᱠᱷ ᱨᱤᱞᱤᱡᱽ ᱟᱠᱟᱱ ᱠᱷᱟᱱ ᱟᱹᱰᱤ ᱫᱤᱱ ᱫᱚ ᱱᱚᱝᱠᱟᱱ ᱯᱷᱤᱞᱢ ᱫᱚ ᱵᱟᱝ ᱛᱟᱦᱮᱱᱟ ᱯᱷᱤᱞᱢ ᱦᱚᱞ ᱨᱮ, ᱠᱷᱩᱵ ᱦᱤᱴ ᱯᱷᱤᱞᱢ ᱠᱚᱜᱮ ᱛᱟᱦᱮᱱᱟ᱾ ᱟᱨ ᱵᱟᱝᱠᱷᱟᱱ ᱫᱚ ᱱᱚᱝᱠᱟᱱ ᱠᱚᱢᱮᱰᱤ ᱯᱷᱤᱞᱢ ᱠᱚᱫᱚ ᱟᱹᱰᱤ ᱫᱤᱱ ᱫᱚ ᱵᱟᱝ ᱛᱟᱦᱮᱱᱟ᱾ ᱱᱩᱠᱩ ᱦᱤᱨᱳ ᱠᱚᱣᱟᱜ ᱫᱚ, ᱱᱩᱭ ᱢᱟ ᱨᱟᱡᱽᱠᱩᱢᱟᱨ ᱦᱤᱨᱳ ᱠᱟᱱᱟᱭ, ᱡᱮᱦᱳᱠ ᱠᱚᱢᱮᱰᱤ ᱯᱷᱤᱞᱢ ᱠᱟᱱᱟ, ᱯᱷᱤᱞᱢ ᱫᱚ ᱴᱷᱤᱠ ᱴᱷᱟᱠ ᱜᱮᱭᱟ᱾ ᱟᱫᱚ ᱚᱱᱟ ᱦᱤᱥᱟᱹᱵ ᱛᱮ ᱦᱚᱞᱟᱱᱟᱜ ᱥᱳ ᱫᱚ ᱢᱩᱪᱟᱹᱫ ᱥᱳ ᱛᱟᱦᱮᱸ ᱠᱟᱱᱟ᱾ ᱢᱩᱪᱟᱹᱫ ᱥᱳ ᱨᱤᱧ ᱵᱚᱞᱚ ᱟᱠᱟᱱᱟ ᱤᱧ᱾ ᱟᱨ ᱢᱩᱪᱟᱹᱫ ᱥᱳ ᱨᱮᱫᱚ ᱦᱚᱲ ᱫᱚᱠᱚ ᱛᱟᱦᱮᱱᱟ, ᱟᱨᱦᱚᱸ ᱚᱱᱟ ᱦᱚᱸ ᱵᱟᱡᱟᱨ ᱨᱮ᱾ ᱵᱟᱡᱟᱨ ᱨᱮᱢᱟ ᱡᱷᱚᱛᱚ ᱦᱚᱲ ᱵᱮᱥᱛᱚ, ᱵᱮᱥᱛᱚ ᱵᱷᱤᱛᱤᱨ ᱨᱮ ᱟᱨ ᱴᱟᱭᱤᱢ ᱢᱮᱱᱟᱜ ᱛᱟᱠᱚᱣᱟ ᱦᱚᱲ ᱴᱷᱮᱡ᱾ ᱟᱫᱚ 23 ᱛᱟᱹᱨᱤᱠᱷ ᱨᱤᱞᱤᱡᱽ ᱟᱠᱟᱱᱟ, 23 ᱛᱟᱹᱨᱤᱠᱷ ᱫᱚᱠᱚ ᱧᱮᱞ ᱠᱟᱜ ᱜᱮᱭᱟ ᱯᱟᱞᱮ, 24 ᱛᱟᱹᱨᱤᱠᱷ ᱠᱚ ᱧᱮᱞ ᱠᱟᱜᱼᱟ, 25 ᱛᱟᱹᱨᱤᱠᱷ ᱠᱚ ᱧᱮᱞ ᱠᱟᱜᱼᱟ, 26 ᱛᱟᱹᱨᱤᱠᱷ ᱠᱚ ᱧᱮᱞ ᱠᱟᱜᱼᱟ, 27 ᱛᱟᱹᱨᱤᱠᱷ ᱠᱚ ᱧᱮᱞ ᱠᱟᱜᱼᱟ, 28 ᱛᱟᱹᱨᱤᱠᱷ ᱠᱚ ᱧᱮᱞ ᱠᱟᱜᱼᱟ, 29 ᱛᱟᱹᱨᱤᱠᱷ ᱢᱩᱪᱟᱹᱫ ᱥᱳ ᱤᱧᱤᱧ ᱧᱮᱞ ᱠᱟᱜᱼᱟ᱾ ᱟᱫᱚ ᱢᱩᱪᱟᱹᱫ ᱥᱳ ᱨᱮᱢᱟ ᱦᱚᱲ ᱢᱟ ᱵᱟᱹᱱᱩᱜ ᱠᱚ, ᱮᱠᱞᱟ ᱜᱤᱧ ᱵᱚᱞᱚ ᱟᱠᱟᱱᱟ᱾ ᱤᱧ ᱞᱟᱹᱭᱮᱫ ᱟᱹᱧ, ᱦᱚᱲ ᱫᱚᱠᱚ ᱚᱠᱟᱭᱮᱱᱟ ᱥᱮ ᱮᱴᱟᱜ ᱨᱮᱠᱚ ᱫᱩᱲᱩᱵ ᱟᱠᱟᱱᱟ? ᱯᱚᱨᱫᱟ ᱢᱟᱲᱟᱝ ᱨᱮᱢᱟ ᱤᱧ ᱜᱤᱧ ᱫᱩᱲᱩᱵ ᱟᱠᱟᱱᱟ, ᱞᱟᱛᱟᱨ ᱥᱮᱱᱤᱧ ᱩᱭᱩᱝ ᱮᱜᱼᱟ, ᱥᱤᱴ ᱯᱷᱟᱸᱠᱟ ᱜᱮᱭᱟ᱾ ᱤᱧ ᱚᱠᱟᱨᱤᱧ ᱫᱩᱲᱩᱵ ᱟᱠᱟᱱᱟ, ᱚᱸᱰᱮ ᱦᱚᱸ ᱥᱤᱴ ᱯᱷᱟᱸᱠᱟ ᱜᱮᱭᱟ᱾ ᱟᱨ ᱚᱰᱚᱠ ᱮᱱᱟᱹᱧ ᱡᱚᱠᱷᱚᱱ ᱯᱷᱤᱞᱢ ᱪᱟᱵᱟ ᱠᱟᱛᱮ, ᱮᱠᱞᱟ ᱜᱤᱧ ᱚᱰᱚᱠ ᱮᱱᱟ᱾ ᱟᱹᱰᱤ ᱩᱰᱤ ᱪᱤᱱᱛᱟᱹ, ᱩᱰᱤ ᱦᱟᱦᱟᱲᱟ, ᱯᱷᱟᱥᱴ ᱴᱟᱭᱤᱢ ᱵᱟᱠᱷᱨᱟ ᱢᱟᱱᱮ ᱮᱠᱞᱟ ᱛᱮ ᱯᱷᱤᱞᱢ ᱤᱧ ᱧᱮᱞ ᱠᱮᱜᱼᱟ, ᱚᱱᱟ ᱦᱚᱸ ᱠᱚᱴᱚᱠ ᱨᱮ, ᱠᱚᱴᱚᱠ ᱵᱟᱡᱟᱨ ᱨᱮ ᱮᱠᱞᱟ ᱛᱮ ᱯᱷᱤᱞᱢ ᱧᱮᱞ, ᱱᱚᱣᱟ ᱫᱚ ᱩᱰᱤ ᱦᱟᱦᱟᱲᱟ ᱨᱮᱱᱟᱜ ᱠᱟᱛᱷᱟ ᱠᱟᱱᱟ᱾ ᱡᱟᱦᱟᱱᱟᱜ ᱜᱮᱯᱮ ᱞᱟᱹᱭ ᱠᱮᱫ, ᱩᱰᱤ ᱦᱟᱦᱟᱲᱟ᱾ ᱠᱚᱴᱚᱠ ᱵᱟᱡᱟᱨ ᱨᱮᱫᱚ ᱯᱟᱞᱮ ᱚᱠᱚᱭ ᱦᱚᱸ ᱚᱱᱠᱟ ᱫᱚ ᱮᱠᱞᱟ ᱛᱮᱫᱚ ᱵᱟᱯᱮ ᱧᱮᱞᱟ᱾ ᱡᱟᱦᱟᱸ ᱵᱟᱡᱟᱨ ᱨᱮᱜᱮ ᱦᱩᱭᱮᱱ, ᱠᱚᱴᱚᱠ ᱥᱩᱢᱩᱝ ᱫᱚ ᱵᱟᱝᱟ, ᱵᱷᱩᱵᱮᱱᱥᱚᱨ ᱨᱮᱦᱚᱸᱧ ᱧᱮᱞ ᱠᱟᱜᱼᱟ, ᱵᱚᱦᱚᱨᱚᱢᱯᱩᱨ ᱠᱚᱨᱮ ᱦᱚᱸᱧ ᱧᱮᱞ ᱠᱟᱜᱼᱟ, ᱚᱱᱟ ᱠᱚᱨᱮ ᱫᱚ ᱮᱠᱞᱟ ᱫᱚ ᱵᱟᱹᱧ ᱧᱮᱞ ᱠᱟᱜᱼᱟ, ᱦᱚᱲ ᱛᱟᱦᱮᱸ ᱡᱚᱠᱷᱟᱜ ᱜᱤᱧ ᱧᱮᱞ ᱠᱟᱜᱼᱟ᱾ ᱠᱟᱛᱷᱟ ᱫᱚ ᱦᱩᱭᱩᱜ ᱠᱟᱱᱟ, ᱞᱟᱥᱴ ᱥᱳ ᱯᱟᱞᱮ ᱡᱤᱵᱚᱱ ᱨᱮ ᱱᱚᱣᱟ ᱜᱮ ᱯᱟᱞᱮ ᱯᱷᱟᱥᱴ ᱥᱳᱧ ᱧᱮᱞᱮᱜᱼᱟ, ᱞᱟᱥᱴ ᱥᱳ ᱠᱟᱱᱟ, ᱢᱟᱱᱮ ᱤᱱ ᱦᱤᱞᱳᱜ ᱜᱮ ᱯᱷᱤᱞᱢᱮ ᱩᱴᱷᱟᱹᱣ ᱞᱟᱹᱜᱤᱫ ᱟᱭ᱾ ᱛᱮᱦᱮᱧ 30 ᱛᱟᱹᱨᱤᱠᱷ, ᱛᱮᱦᱮᱧ ᱫᱚ ᱮᱴᱟᱜ ᱯᱷᱤᱞᱢᱮ ᱧᱩᱨ ᱠᱮᱜᱼᱟ, ᱚᱱᱟ ᱡᱟᱠᱤ ᱪᱮᱱᱟᱜ ᱤᱧ ᱞᱟᱹᱭᱮᱫ ᱛᱟᱦᱮᱸᱫ ᱫᱚ, ᱡᱟᱠᱤ ᱪᱮᱱᱟᱜ ᱯᱷᱤᱞᱢᱮ ᱜᱤᱰᱤ ᱠᱟᱜᱼᱟᱭ ᱛᱮᱦᱮᱧ ᱫᱚ, ᱚᱱᱟ ᱫᱚ ᱪᱟᱭᱱᱤᱡᱽ ᱯᱷᱤᱞᱢ ᱠᱟᱱᱟ᱾ ᱟᱹᱰᱤ ᱦᱟᱦᱟᱲᱟ ᱵᱩᱡᱷᱟᱹᱣᱮᱱᱟ, ᱱᱚᱣᱟ ᱜᱮ ᱤᱧ ᱥᱟᱞᱟᱜ ᱜᱮ ᱪᱮᱫᱟᱜ ᱦᱩᱭᱩᱜ ᱠᱟᱱᱟ? ᱤᱧ ᱥᱟᱞᱟᱜ ᱜᱮ, ᱦᱚᱲ ᱥᱟᱞᱟᱜ ᱢᱟ ᱵᱟᱝ ᱦᱩᱭᱩᱜ ᱠᱟᱱᱟ, ᱤᱧ ᱥᱟᱞᱟᱜ ᱜᱮ ᱱᱚᱝᱠᱟ ᱦᱩᱭᱩᱜ ᱠᱟᱱᱟ᱾ ᱤᱧ ᱵᱷᱟᱹᱵᱤ ᱞᱮᱫᱼᱟ ᱠᱚᱴᱚᱠ ᱵᱟᱡᱟᱨ ᱨᱮ ᱯᱟᱞᱮ ᱦᱟᱸᱜ ᱠᱷᱩᱵ ᱰᱷᱮᱨ ᱦᱚᱲ ᱠᱚᱠᱚ ᱪᱟᱞᱟᱣ ᱠᱚᱜᱼᱟ ᱯᱷᱤᱞᱢ ᱧᱮᱞ᱾ ᱦᱚᱲ ᱱᱟᱭ ᱦᱚᱲ, ᱡᱷᱚᱛᱚ ᱦᱚᱲ ᱜᱮ ᱵᱤᱡᱤ, ᱱᱤᱡᱮᱨ ᱱᱤᱡᱮᱨ ᱠᱟᱹᱢᱤ᱾ ᱟᱨ ᱤᱧ ᱦᱚᱸ ᱢᱩᱪᱟᱹᱫ ᱨᱤᱧ ᱪᱟᱞᱟᱣ ᱟᱠᱟᱱᱟ, ᱚᱱᱟ ᱠᱷᱟᱹᱛᱤᱨ ᱮᱠᱞᱟ ᱜᱤᱧ ᱧᱮᱞ ᱠᱮᱜᱼᱟ᱾ ᱡᱟᱹᱦᱩ ᱠᱚ ᱪᱟᱹᱞᱩ ᱟᱹᱫᱤᱧᱟ, ᱚᱱᱟ ᱜᱮ ᱢᱟᱨᱟᱝ ᱠᱟᱛᱷᱟ᱾ ᱢᱟ ᱵᱟᱠᱷᱟᱡ ᱪᱟᱹᱞᱩ ᱠᱮᱜᱼᱟ ᱠᱚ 5 ᱢᱤᱱᱤᱴ ᱜᱟᱱ, ᱤᱱᱟᱹ ᱯᱚᱨᱮ ᱠᱚ ᱵᱚᱱᱫ ᱠᱮᱜᱼᱟ᱾ ᱦᱚᱲ ᱵᱟᱹᱱᱩᱜ ᱠᱚᱣᱟ, ᱨᱩᱣᱟᱹᱲ ᱡᱚᱝᱟᱜ ᱢᱮ ᱫᱩ, ᱵᱟᱞᱮ ᱪᱟᱹᱞᱩᱣᱟᱢᱟ᱾ ᱪᱟᱹᱞᱩ ᱠᱮᱜᱼᱟ ᱠᱚ, ᱚᱱᱟ ᱜᱮ ᱢᱟᱨᱟᱝ ᱠᱟᱛᱷᱟ᱾ ᱱᱚᱰᱮ ᱫᱚ ᱦᱚᱲ ᱠᱚ ᱦᱩᱭᱮᱱ ᱵᱟᱠᱚ ᱦᱩᱭᱮᱱ, ᱢᱟᱱᱮ ᱥᱳ ᱫᱚᱠᱚ ᱪᱟᱹᱞᱩᱭ ᱜᱮᱭᱟ᱾ ᱟᱨ ᱚᱱᱠᱟ ᱢᱟ ᱟᱹᱛᱩ ᱫᱤᱥᱚᱢ, ᱟᱹᱛᱩ ᱯᱟᱠᱟ ᱯᱟᱠᱤ ᱨᱮ ᱡᱮᱛᱠᱮ ᱯᱷᱤᱞᱢ ᱦᱚᱞ ᱠᱚ ᱛᱟᱦᱮᱸ ᱠᱟᱱᱟ, ᱱᱮᱛᱟᱨ ᱢᱟ ᱵᱚᱱᱫ ᱪᱟᱵᱟᱭᱮᱱ ᱜᱮᱭᱟ, ᱵᱟᱹᱱᱩᱜᱼᱟ᱾ ᱱᱚᱣᱟ ᱵᱨᱩᱱᱫᱟᱵᱚᱱ ᱴᱚᱠᱤ ᱡᱚᱠᱷᱟ ᱚᱱᱟ ᱫᱚ ᱥᱮᱫᱟᱭ ᱠᱷᱚᱡ ᱛᱟᱦᱮᱸ ᱠᱟᱱᱟ, ᱚᱱᱟ ᱠᱷᱟᱹᱛᱤᱨ ᱢᱮᱱᱟᱜ ᱜᱮᱭᱟ, ᱪᱟᱹᱞᱩ ᱟᱠᱟᱱ ᱜᱮᱭᱟ᱾ ᱴᱷᱤᱠ ᱜᱮᱭᱟ, ᱛᱚᱵᱮ ᱱᱚᱜᱼᱚ ᱱᱚᱣᱟ ᱮᱠᱥᱯᱤᱨᱤᱭᱮᱱᱥ ᱜᱮ ᱠᱟᱹᱴᱤᱡ ᱤᱧ ᱥᱮᱭᱟᱨ ᱧᱚᱜ ᱠᱮᱜᱼᱟ᱾ ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ, ᱚᱠᱚᱭ ᱠᱚ ᱚᱱᱠᱟ ᱯᱷᱤᱞᱢ ᱦᱚᱞ ᱛᱮ ᱯᱷᱤᱞᱢ ᱧᱮᱞ ᱯᱮ ᱪᱟᱞᱟᱣ ᱟᱠᱟᱱᱟ, ᱮᱠᱞᱟ ᱜᱮᱯᱮ ᱧᱮᱞ ᱠᱟᱜᱼᱟ ᱥᱮ ᱵᱟᱝᱟ, ᱥᱮ ᱚᱠᱚᱭ ᱠᱚ ᱢᱩᱪᱟᱹᱫ ᱥᱳ ᱯᱮ ᱧᱮᱞ ᱠᱟᱜᱼᱟ, ᱦᱚᱲ ᱠᱚ ᱛᱟᱦᱮᱸ ᱠᱟᱱᱟ ᱥᱮ ᱵᱟᱝᱟ, ᱱᱤᱦᱟᱹᱛᱤ ᱠᱚᱢᱮᱱᱴ ᱠᱟᱛᱮ ᱯᱮ ᱵᱟᱰᱟᱭ ᱦᱚᱪᱚᱭᱤᱧᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾